ᱟᱪᱪᱷᱟ, ᱥᱩᱥᱤᱞ ᱵᱟᱹᱵᱩ, ᱢᱟᱥᱮ ᱞᱟᱹᱭ ᱢᱮ, ᱚᱠᱟ ᱨᱮᱵᱚᱱ ᱥᱮᱴᱮᱨ ᱠᱟᱜᱼᱟ? ᱱᱚᱣᱟ ᱫᱚ ᱱᱮᱣᱟ ᱩᱴᱤ? ᱦᱮᱸ᱾ ᱵᱟᱹᱨᱩ ᱫᱮᱠᱷᱟᱣ ᱧᱚᱜ ᱢᱮ, ᱪᱮᱫ ᱞᱮᱠᱟ ᱧᱮᱞᱚᱜ ᱠᱟᱱᱟ? ᱚᱱᱟ ᱱᱟᱦᱟᱜ ᱞᱤᱧ ᱡᱚᱢᱮᱜᱼᱟ, ᱱᱚᱣᱟ ᱡᱚᱛᱚ ᱱᱟᱦᱟᱜ ᱢᱮᱥᱟ ᱠᱟᱛᱮ᱾ ᱱᱚᱣᱟ ᱵᱤᱴᱤ ᱮᱢᱚᱜ ᱠᱟᱱ ᱛᱟᱵᱚᱣᱟᱭ᱾ कहाँ से आए हैं? टाटा से। हमारे ऊपर भी फूलों का बारिश हो जाए। ᱛᱚ, ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱤᱧ ᱯᱩᱨᱟᱹ ᱠᱟᱨᱟᱠᱩᱨᱤᱧ ᱜᱚᱜ ᱟᱠᱟᱫᱼᱟ, ᱦᱮᱸ ᱥᱮ᱾ ᱟᱨ ᱛᱮᱦᱮᱧ ᱛᱟᱵᱚᱱ ᱦᱟᱸᱜ ᱯᱨᱳᱜᱨᱟᱢ ᱞᱮ ᱪᱟᱞᱟᱜ ᱠᱟᱱᱟ᱾ ᱟᱨ ᱢᱟᱲᱟᱝ ᱛᱮᱭᱟᱜ ᱵᱷᱤᱰᱤᱭᱳ ᱨᱮᱯᱮ ᱧᱮᱞ ᱟᱠᱟᱫ ᱜᱮᱭᱟ ᱱᱟᱦᱟᱜ, ᱚᱠᱟ ᱡᱟᱭᱜᱟ ᱱᱟᱦᱟᱜ, ᱨᱟᱩᱨᱠᱮᱞᱟ ᱱᱟᱦᱟᱜ, ᱚᱱᱟ ᱡᱟᱭᱜᱟ ᱱᱟᱦᱟᱜ ᱵᱟᱹᱧ ᱩᱭᱦᱟᱹᱨᱮᱜᱼᱟ, ᱦᱮᱸ ᱪᱮ᱾ ᱚᱠᱟ ᱡᱟᱭᱜᱟ ᱱᱟᱦᱟᱜ ᱨᱟᱩᱨᱠᱮᱞᱟ ᱨᱮᱱᱟᱜ᱾ ᱛᱚ, ᱦᱳᱭ᱾ ᱴᱷᱤᱠ ᱜᱮᱭᱟ ᱛᱟᱵᱚᱱ, ᱱᱚᱛᱮ ᱨᱮ ᱥᱮᱴᱟᱯ ᱠᱚ ᱵᱚᱱᱫᱚ ᱦᱩᱭᱩᱜ ᱠᱟᱱᱟ᱾ ᱵᱚᱱᱫᱚ ᱦᱩᱭᱩᱜ ᱠᱟᱱᱟ ᱟᱨ, ᱦᱳᱭ, ᱚᱱᱟ ᱚᱰᱚᱠ ᱩᱛᱟᱹᱨᱚᱜ ᱠᱟᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱞᱮ ᱦᱮᱡ ᱟᱠᱟᱱᱟ, ᱱᱚᱣᱟ ᱫᱚ ᱟᱥᱤᱥ ᱦᱳᱴᱮᱞ ᱠᱟᱱᱟ, ᱦᱮᱸ ᱪᱮ᱾ ᱟᱨ ᱱᱚᱰᱮ ᱱᱟᱦᱟᱜ ᱠᱟᱹᱴᱤᱡ ᱫᱟᱠᱟ ᱞᱮ ᱡᱚᱢ ᱞᱟᱹᱜᱤᱫ ᱱᱟᱦᱟᱜ ᱥᱮᱛᱟᱜ ᱵᱮᱲᱟ ᱨᱮ᱾ 9:30 ᱜᱟᱱ ᱦᱩᱭᱩᱜ ᱠᱟᱱᱟ ᱴᱟᱭᱤᱢ ᱫᱚ ᱱᱟᱦᱟᱜ, ᱟᱨ ᱱᱚᱰᱮ ᱜᱮ ᱫᱟᱠᱟ ᱡᱚᱢ ᱠᱟᱜ ᱦᱩᱭᱩᱜᱼᱟ ᱠᱟᱹᱴᱤᱡ ᱫᱷᱟᱨᱟ᱾ ᱪᱮᱫ ᱫᱟᱠᱟ ᱜᱮᱵᱚᱱ ᱡᱚᱢᱟ ᱪᱮ? ᱫᱟᱠᱟ ᱜᱮᱵᱚᱱ ᱡᱚᱢᱟ, ᱤᱧ ᱵᱟᱵᱟᱧ ᱡᱚᱢ ᱛᱚᱨᱟ ᱞᱮᱫᱼᱟ ᱪᱮ? ᱦᱮᱸ᱾ ᱟᱨ ᱚᱲᱟᱜ ᱦᱮᱡ ᱮᱱᱟ᱾ ᱦᱳᱭ, ᱦᱳᱭ᱾ ᱟᱨ ᱫᱚ ᱞᱟᱯᱮ ᱛᱚᱨᱟ ᱟᱠᱟᱫᱼᱟ᱾ ᱦᱳᱭ, ᱦᱳᱭ᱾ ᱟᱢ ᱪᱮᱫ ᱮᱢ ᱡᱚᱢᱟ ᱫᱟᱫᱟ? ᱫᱟᱠᱟ ᱜᱮ᱾ ᱵᱟᱝᱟ, ᱚᱱᱟ ᱥᱟᱶᱛᱮ ᱪᱮᱫ ᱮᱢ ᱡᱚᱢᱟ? ᱩᱛᱩ? ᱩᱛᱩ ᱫᱚ ᱟᱭᱴᱮᱢ ᱢᱮᱱᱟᱜᱼᱟ ᱟᱹᱰᱤ ᱜᱟᱱ, ᱡᱤᱞ, ᱦᱟᱹᱠᱩ᱾ ᱚ ᱦᱚᱸ᱾ ᱡᱤᱞ ᱫᱚ ᱵᱟᱝ, ᱦᱟᱹᱠᱩ᱾ ᱚᱱᱛᱮ ᱠᱷᱚᱱᱟᱜ ᱫᱚ ᱵᱷᱩᱛ ᱞᱮᱠᱟᱧ ᱧᱮᱞ ᱮᱱᱟ, ᱟᱫᱚ ᱱᱟᱦᱟᱜ ᱵᱮᱯᱟᱨ ᱫᱚ ᱱᱚᱣᱟ ᱞᱮᱠᱟ, ᱱᱚᱣᱟ ᱫᱚ ᱟᱥᱤᱥ ᱦᱳᱴᱮᱞ ᱠᱟᱱᱟ, ᱦᱮᱸ ᱪᱮ, ᱱᱚᱣᱟ ᱵᱚᱥ ᱥᱴᱮᱱᱰ ᱠᱷᱚᱱᱟᱜ ᱵᱮᱲᱟ ᱦᱟᱹᱥᱩᱨ ᱯᱟᱦᱴᱟ ᱨᱮ ᱢᱮᱱᱟᱜᱼᱟ᱾ ᱟᱹᱰᱤ ᱥᱩᱵᱤᱫᱷᱟ ᱱᱚᱰᱮ ᱫᱚ᱾ ᱟᱹᱰᱤ ᱥᱩᱵᱤᱫᱷᱟ᱾ ᱫᱟᱠᱟ ᱠᱚ ᱟᱹᱜᱩ ᱟᱫᱮᱭᱟ᱾ ᱫᱟᱠᱟ ᱵᱟᱭ ᱡᱚᱢ ᱫᱚ ᱩᱱᱤ ᱢᱟ᱾ ᱡᱚᱢ ᱠᱟᱜ ᱢᱮ᱾ ᱦᱮᱸ? ᱫᱤᱱᱟᱹᱜ ᱠᱚᱲᱟ ᱨᱟᱜ ᱠᱷᱟᱱ ᱠᱚ ᱧᱩ ᱩᱛᱟᱹᱨᱚᱜ ᱠᱟᱱᱟ᱾ ᱟᱫᱚ᱾ ᱜᱟᱵᱟᱞ ᱜᱟᱵᱟᱞ ᱱᱚᱰᱮ ᱫᱚ ᱥᱟᱱᱛᱟᱲ ᱜᱤᱫᱽᱨᱟᱹ ᱠᱟᱱᱟᱢ᱾ ᱟᱫᱚ᱾ ᱤᱧ ᱥᱟᱱᱛᱟᱲ ᱜᱤᱫᱽᱨᱟᱹ ᱨᱮ ᱪᱷᱟᱹᱛᱤᱠ ᱞᱮᱠᱟᱱᱤᱧ ᱡᱚᱢᱟ᱾ ᱱᱚᱜᱼᱚᱭ ᱛᱟᱵᱚᱱ ᱜᱟᱹᱰᱤ ᱫᱚ ᱱᱟᱦᱟᱜ ᱛᱮᱦᱮᱧᱟᱜ ᱫᱚ ᱱᱩᱠᱤᱱ ᱞᱟᱞᱟ ᱵᱟᱹᱵᱩ ᱛᱟᱹᱠᱤᱱ ᱥᱟᱢᱟᱱ ᱞᱟᱫᱮ ᱠᱤᱱ ᱪᱷᱩᱴᱟᱹᱣ ᱩᱛᱟᱹᱨ ᱠᱟᱱᱟ᱾ ᱪᱮᱫ ᱟᱢᱟᱜ ᱥᱟᱢᱟᱱ ᱫᱚ? ᱟᱫᱮᱨ ᱠᱤᱱ, ᱟᱫᱮᱨ ᱠᱤᱱ᱾ ᱟᱫᱮᱨ᱾ ᱟᱨ ᱵᱷᱤᱛᱤᱨ ᱨᱮ ᱛᱟᱵᱚᱱ ᱚᱠᱚᱭ ᱠᱚ ᱢᱮᱱᱟᱜ ᱠᱚᱣᱟ? ᱩᱱᱠᱩ ᱠᱚ ᱩᱨᱩ ᱥᱩᱨᱩᱜ ᱠᱟᱱᱟ᱾ ᱟᱹᱰᱤ ᱯᱮ ᱩᱨᱩ ᱥᱩᱨᱩᱜ ᱠᱟᱱ ᱫᱚ ᱵᱚᱭᱦᱟ᱾ ᱦᱮᱸ᱾ ᱦᱚᱸ᱾ ᱨᱚᱵᱤᱫᱟ᱾ ᱦᱳᱭ᱾ ᱩᱫᱽᱜᱟᱹᱨ ᱪᱟᱵᱟᱭᱮᱱᱟ᱾ ᱡᱟᱭᱜᱟ ᱤᱧ ᱡᱷᱚᱨᱠᱟ ᱥᱩᱨ ᱨᱤᱧ ᱫᱩᱲᱩᱵᱼᱟ ᱤᱧ ᱫᱚ ᱢᱮᱱᱫᱟᱹᱧ᱾ ᱚ ᱦᱚ᱾ ᱯᱷᱟᱥᱟᱣᱮᱱᱟᱭ᱾ ᱯᱷᱟᱹᱥᱤ ᱜᱚᱞᱟ, ᱯᱷᱟᱹᱥᱤ ᱜᱚᱞᱟ᱾ ᱟᱪᱪᱷᱟ, ᱥᱟᱢᱟᱱ ᱠᱚᱫᱚ ᱚᱠᱟ ᱠᱚᱨᱮ ᱵᱚᱱ ᱫᱚᱦᱚ ᱠᱮᱜᱼᱟ? ᱩᱱᱤ ᱫᱚ ᱥᱮᱴᱮᱨ ᱠᱟᱱᱟᱭ᱾ ᱟᱫᱚ ᱛᱟᱵᱚᱱ ᱡᱚᱛᱚ ᱦᱚᱲᱞᱮ ᱫᱮᱡ ᱯᱩᱨᱟᱹᱣ ᱠᱟᱱᱟ, ᱢᱟᱱᱮ ᱫᱮᱡ ᱦᱩᱭ ᱠᱟᱱᱟᱞᱮ, ᱫᱮᱡ ᱯᱩᱨᱟᱹᱣ ᱫᱚ ᱵᱟᱝᱟ, ᱚᱱᱟ ᱫᱚ ᱠᱤᱪᱷᱩ ᱱᱟᱜ ᱦᱚᱲ ᱵᱟᱠᱚ ᱫᱮᱡ ᱟᱠᱟᱱ ᱛᱟᱞᱮᱭᱟ ᱱᱟᱜ, ᱦᱚᱨ ᱨᱮᱠᱚ ᱫᱮᱡᱚᱜᱼᱟ, ᱦᱮᱸ ᱪᱮ? ᱚᱠᱚᱭ ᱠᱚᱠᱚ ᱫᱮᱡᱚᱜ ᱠᱟᱱᱟ ᱱᱟᱜ ᱟᱨ ᱚᱠᱚᱭ ᱠᱚ ᱱᱟᱜ ᱢᱮᱱᱟᱜ ᱠᱚᱣᱟ, ᱱᱩᱠᱩ ᱫᱚ ᱱᱟᱜ ᱢᱮᱱᱟᱜ ᱠᱚᱣᱟ ᱱᱟᱜ᱾ ᱱᱚᱛᱮ ᱨᱮ ᱵᱟᱹᱨᱤᱲ ᱵᱟᱹᱵᱩ ᱫᱩᱲᱩᱵ ᱠᱟᱱᱟ ᱱᱩᱜᱼᱩᱭ ᱛᱟᱨᱟ᱾ ᱡᱚᱦᱟᱨ, ᱡᱚᱦᱟᱨ᱾ ᱱᱟᱛᱮ ᱨᱮ ᱢᱮᱱᱟᱭᱟ ᱥᱩᱥᱤᱞ ᱵᱟᱹᱵᱩ᱾ ᱡᱚᱦᱟᱨ, ᱡᱚᱦᱟᱨ᱾ ᱟᱨ ᱱᱚᱛᱮ ᱨᱮ ᱯᱨᱤᱭᱟ ᱵᱤᱴᱤ᱾ ᱟᱨ ᱱᱩᱭ ᱵᱷᱚᱲᱡᱟ ᱫᱚᱭ ᱡᱟᱹᱯᱤᱫ ᱠᱮᱫ ᱛᱟᱞᱮᱭᱟ᱾ ᱮ ᱵᱷᱚᱲᱡᱟ, ᱮ ᱵᱟᱵᱟ ᱨᱮ᱾ ᱟᱨ ᱱᱩᱭ ᱫᱚ ᱱᱟᱣᱟ ᱜᱮ ᱛᱟᱞᱮᱭᱟᱭ ᱥᱤᱝᱜᱟᱨ᱾ ᱥᱤᱝᱜᱟᱨ ᱫᱚ ᱵᱟᱝ ᱠᱟᱱ ᱛᱟᱞᱮᱭᱟ ᱱᱟᱜ, ᱱᱩᱭ ᱫᱚ, ᱦᱳᱭ᱾ ᱦᱮᱸ? ᱵᱤᱴᱤ ᱦᱚᱲ ᱠᱟᱱᱟᱭ, ᱵᱤᱴᱤ ᱦᱚᱲ᱾ ᱟᱫᱚ ᱵᱤᱴᱤ ᱦᱚᱲ ᱥᱤᱝᱜᱟᱨ ᱫᱚ ᱵᱟᱝ ᱠᱟᱱᱟ ᱫᱚ᱾ ᱵᱤᱴᱤ ᱦᱚᱲ ᱠᱟᱱᱟᱭ᱾ ᱟᱨ ᱱᱩᱭ ᱫᱚ ᱱᱟᱜ ᱵᱤᱴᱤ ᱥᱟᱞᱟᱜ ᱦᱮᱡ ᱟᱠᱟᱱᱟᱭ, ᱵᱤᱴᱤ ᱦᱚᱲ᱾ ᱦᱳᱭ᱾ ᱟᱨ ᱛᱟᱭᱚᱢ ᱥᱮᱫ ᱨᱮ ᱢᱮᱱᱟᱜ ᱠᱚ ᱛᱟᱵᱚᱱᱟ ᱦᱟᱨᱟ ᱨᱟᱛᱟ ᱠᱚᱲᱟ ᱞᱮᱜᱮᱡ ᱞᱮᱜᱮᱡ᱾ ᱟᱞᱮ ᱫᱚ ᱵᱟᱦᱟ ᱜᱟᱡᱟᱲ ᱠᱷᱚᱱ ᱵᱟᱹᱪᱷᱞᱟᱹ ᱵᱟᱞᱟ ᱠᱟᱱᱟᱞᱮ᱾ ᱴᱷᱤᱠ ᱜᱮᱭᱟ ᱛᱟᱵᱚᱱ ᱦᱟᱸᱜ, ᱟᱨ ᱦᱚᱲ ᱠᱚᱨᱮ ᱠᱚ ᱫᱮᱡᱚᱜ ᱠᱟᱱ ᱛᱟᱵᱚᱱᱟ, ᱦᱮᱸ ᱪᱮ? ᱱᱚᱰᱮ ᱱᱟᱦᱟᱜ ᱢᱤᱫ ᱦᱚᱲᱮ ᱫᱮᱡᱚᱜᱼᱟ, ᱚᱱᱟ ᱠᱷᱟᱹᱛᱤᱨ ᱱᱟᱦᱟᱜ ᱜᱟᱹᱰᱤ ᱞᱮ ᱛᱤᱸᱜᱩ ᱧᱚᱜ ᱟᱠᱟᱫᱼᱟ᱾ ᱱᱚᱣᱟ ᱫᱚ ᱱᱟᱦᱟᱜ ᱨᱟᱭᱨᱚᱝᱯᱩᱨ ᱦᱟᱴ ᱯᱩᱲᱤᱭᱟᱹ ᱠᱟᱱᱟ ᱱᱚᱣᱟ ᱫᱚ, ᱦᱮᱸ ᱪᱮ? ᱱᱚᱣᱟ ᱫᱚ ᱦᱟᱴ ᱯᱩᱲᱤᱭᱟᱹ ᱠᱟᱱᱟ ᱱᱟᱦᱟᱜ᱾ ᱱᱚᱜᱼᱚ ᱱᱟ ᱥᱚᱡᱷᱮ ᱱᱟᱦᱟᱜ ᱢᱤᱫ ᱦᱚᱲ ᱱᱟᱦᱟᱜ ᱦᱤᱡᱩᱜᱼᱟ ᱱᱟᱦᱟᱜ᱾ ᱚᱠᱚᱭ ᱠᱟᱱᱟᱭ ᱱᱟᱦᱟᱜ, ᱠᱷᱟᱹᱞᱤ ᱛᱟᱺᱜᱤ ᱨᱮ ᱛᱟᱦᱮᱱ ᱯᱮ, ᱦᱮᱸ ᱪᱮ? ᱱᱚᱜᱼᱚᱭ ᱛᱟᱵᱚᱱ ᱥᱮᱴᱮᱨᱮᱱᱟ ᱩᱱᱤ ᱦᱚᱲ ᱫᱚ᱾ ᱟᱨᱦᱚᱸᱭ ᱫᱟᱹᱲ ᱠᱮᱜᱼᱟ᱾ ᱟᱞᱚᱢ ᱫᱟᱹᱲᱟ, ᱵᱷᱤᱸᱫᱟᱹᱲᱚᱜᱼᱟ᱾ ᱫᱮᱠᱷᱨᱮ ᱠᱟᱛᱮ ᱪᱟᱞᱟᱣ ᱮᱱᱟ᱾ ᱚᱱᱮ ᱞᱤᱞ ᱜᱮ ᱧᱮᱞᱚᱜ ᱠᱟᱱ ᱫᱚ, ᱚᱱᱟ ᱚᱲᱟᱜ ᱨᱮ ᱱᱟᱦᱟᱜ ᱠᱚ ᱛᱟᱦᱮᱱᱟ ᱱᱤᱨᱢᱚᱲᱟ ᱵᱤᱴᱤ ᱛᱟᱠᱚ ᱫᱚ᱾ ᱥᱮᱴᱮᱨᱮᱱ ᱛᱟᱵᱚᱣᱟ ᱠᱚ᱾ ᱢᱟ, ᱫᱮᱡᱚᱜ ᱯᱮ ᱞᱚᱜᱚᱱ ᱞᱚᱜᱚᱱ᱾ ᱫᱮᱡᱚᱜ ᱯᱮ ᱥᱟᱭ ᱥᱟᱭ᱾ ᱚᱨᱤᱡᱤᱱᱟᱞ ᱫᱚ ᱵᱟᱞᱮ ᱤᱭᱟᱹᱭᱟ᱾ ᱦᱟᱱᱟ ᱱᱟᱣᱟ ᱠᱚᱫᱚ ᱟᱞᱚᱯᱮ ᱨᱚᱲᱟ᱾ ᱵᱞᱚᱜ ᱪᱟᱹᱞᱩ ᱟᱠᱟᱱᱟ᱾ ᱵᱞᱚᱜ ᱨᱮᱱᱟᱜ ᱯᱚᱧᱪᱟᱭᱮᱛ ᱪᱟᱹᱞᱩ᱾ ᱢᱟ, ᱫᱩᱲᱩᱵ ᱯᱮ, ᱫᱩᱲᱩᱵ ᱯᱮ ᱛᱟᱵᱚᱱ᱾ ᱫᱩᱲᱩᱵ ᱵᱤᱱ, ᱫᱩᱲᱩᱵ ᱵᱤᱱ, ᱠᱩᱲᱤ ᱜᱤᱫᱽᱨᱟᱹ᱾ ᱱᱩᱠᱤᱱ ᱵᱤᱴᱤ ᱛᱟᱹᱠᱤᱱ ᱠᱤᱱ ᱦᱮᱡ ᱮᱱᱟ ᱥᱟᱥᱟᱝ ᱜᱮ ᱵᱟᱯᱞᱟ ᱚᱲᱟᱜ ᱠᱷᱚᱱᱟᱜ᱾ ᱢᱟ ᱛᱚᱵᱮ, ᱟᱠᱷᱲᱟ ᱫᱚ ᱱᱚᱰᱮ ᱠᱷᱚᱱᱟᱜ ᱜᱮ ᱮᱦᱚᱵ ᱮᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱚᱠᱟ ᱨᱮᱞᱮ ᱥᱮᱴᱮᱨ ᱟᱠᱟᱱᱟ ᱵᱟᱹᱧ ᱴᱷᱤᱠᱟᱹ ᱟᱠᱟᱫᱼᱟ᱾ ᱟᱪᱪᱷᱟ, ᱥᱩᱥᱤᱞ ᱵᱟᱹᱵᱩ, ᱢᱟᱥᱮ ᱞᱟᱹᱭ ᱢᱮ, ᱚᱠᱟ ᱨᱮᱵᱚᱱ ᱥᱮᱴᱮᱨ ᱟᱠᱟᱫᱼᱟ? ᱱᱚᱣᱟ ᱫᱚ ᱵᱷᱟᱨᱵᱷᱟᱨᱤᱭᱟᱹ ᱯᱟᱨᱚᱢ ᱠᱟᱛᱮ ᱢᱤᱫᱴᱤᱡ ᱯᱮᱴᱨᱳᱞ ᱯᱟᱢᱯ ᱢᱮᱱᱟᱜᱼᱟ ᱚᱸᱰᱮ᱾ ᱱᱚᱰᱮ ᱯᱮᱴᱨᱳᱞ ᱯᱟᱢᱯ ᱱᱚᱜᱼᱚᱭ ᱛᱟᱨᱟᱱ, ᱦᱟᱱᱛᱮ ᱨᱮ ᱡᱚᱴᱟᱣ ᱠᱚᱲᱟ ᱠᱚ ᱩᱱᱠᱩ ᱱᱟᱦᱟᱜ ᱢᱮᱱᱟᱜ ᱠᱚᱣᱟ᱾ ᱦᱟᱭ ᱧᱚᱜ ᱯᱮ ᱠᱚᱲᱟ ᱠᱚ᱾ ᱦᱳᱭ᱾ ᱟᱨ ᱱᱚᱰᱮ ᱱᱟᱜ ᱥᱩᱱᱩᱢ ᱫᱩᱞ ᱞᱮᱫ ᱛᱟᱵᱚᱣᱟᱭ ᱵᱤᱴᱤ ᱛᱟᱵᱚᱱ, ᱟᱵᱚᱭᱤᱡ ᱜᱮ᱾ ᱴᱷᱤᱠ ᱜᱮᱭᱟ ᱛᱟᱵᱚᱱ, ᱱᱚᱝᱠᱟ ᱜᱮ ᱱᱟᱜ ᱡᱟᱣᱜᱮ ᱡᱤᱭᱟᱹᱲ ᱜᱮ ᱛᱟᱦᱮᱱ ᱢᱟ᱾ ᱡᱚᱢᱠᱟᱣ ᱡᱚᱢᱠᱟᱣ ᱛᱮᱵᱚᱱ ᱪᱟᱞᱟᱜ ᱠᱟᱱᱟ ᱱᱟᱦᱟᱜ᱾ ᱦᱳᱭ᱾ ᱱᱚᱣᱟ ᱛᱟᱵᱚ ᱫᱚ ᱱᱟᱦᱟᱜ ᱵᱷᱟᱜᱟᱵᱤᱞᱟᱹ ᱜᱷᱟᱴᱤ ᱠᱟᱱᱟ, ᱦᱮᱸ ᱪᱮ? ᱱᱚᱰᱮ ᱫᱚ ᱱᱟᱦᱟᱜ ᱥᱟᱛᱴᱤ ᱢᱮᱱᱟᱜᱼᱟ ᱱᱟᱦᱟᱜ ᱴᱟᱨᱱᱤᱝ᱾ ᱵᱟᱨᱭᱟ ᱦᱩᱭᱱᱟ, ᱯᱟᱨᱚᱢ ᱟᱠᱟᱫ ᱞᱮ, ᱟᱨᱦᱚᱸ ᱱᱟᱦᱟᱜ ᱱᱚᱜᱼᱚᱭ ᱯᱮᱭᱟ ᱜᱷᱟᱴᱤ ᱦᱩᱭᱱᱟ᱾ ᱥᱤᱫᱷᱟ ᱠᱚᱨ ᱫᱚ ᱵᱟᱝ᱾ ᱱᱚᱣᱟ ᱛᱟᱵᱚᱱ ᱵᱩᱨᱩ ᱪᱮᱛᱟᱱ ᱨᱮᱞᱮ ᱛᱤᱸᱜᱩ ᱧᱚᱜ ᱟᱠᱟᱱᱟ, ᱦᱮᱸ ᱪᱮ? ᱦᱳᱭ, ᱜᱟᱹᱰᱤ ᱱᱟᱦᱟᱜ ᱛᱟᱭᱚᱢ ᱥᱮᱫ ᱨᱮ ᱢᱮᱱᱟᱜ ᱛᱟᱵᱚᱣᱟ᱾ ᱟᱨ ᱵᱟᱵᱟ ᱦᱚᱲ ᱫᱚ ᱱᱟᱦᱟᱜ ᱢᱟᱲᱟᱝ ᱥᱮᱱ ᱞᱮ ᱪᱟᱞᱟᱜ ᱠᱟᱱᱟ, ᱟᱨ ᱟᱭᱳ ᱦᱚᱲ ᱫᱚ ᱛᱟᱭᱚᱢ ᱥᱮᱱ᱾ ᱟᱹᱰᱤ ᱠᱷᱟᱛᱨᱟ ᱜᱮ ᱧᱮᱞᱚᱜ ᱠᱟᱱ ᱛᱟᱵᱚᱣᱟ ᱵᱩᱨᱩ ᱠᱚᱫᱚ ᱯᱩᱨᱟᱹ ᱱᱚᱜᱼᱚ ᱱᱚᱝᱠᱟ᱾ ᱟᱫᱚ ᱠᱚ ᱫᱮᱡᱚᱜ ᱠᱟᱱ ᱛᱟᱞᱮᱭᱟ ᱱᱤᱛᱚᱜ ᱫᱚ, ᱡᱷᱚᱛᱚ ᱞᱮ ᱟᱬᱜᱚ ᱞᱮᱱᱟ᱾ ᱢᱮᱨ ᱢᱮᱨ ᱫᱮᱡᱚᱜ ᱯᱮ᱾ ᱱᱩᱭ ᱦᱚᱯᱚᱱ ᱦᱚᱯᱚᱱ ᱜᱤᱫᱽᱨᱟᱹ ᱦᱚᱸ ᱵᱟᱭ ᱫᱮᱡᱚᱜ ᱠᱟᱱᱟ᱾ ᱚᱦᱚ, ᱱᱩᱭ ᱫᱚ ᱛᱟᱭᱚᱢ ᱛᱮ ᱫᱮᱡᱚᱜ ᱠᱟᱱᱟ᱾ ᱢᱮᱨ ᱫᱮᱡ ᱦᱩᱭᱱᱟ ᱯᱮ ᱥᱮ ᱵᱟᱝ ᱡᱷᱚᱛᱚ ᱦᱚᱲ? ᱛᱟᱵᱚᱱ ᱱᱚᱣᱟ ᱫᱚ ᱱᱟᱦᱟᱜ ᱱᱚᱣᱟᱢᱩᱱᱰᱤ ᱥᱩᱨ ᱱᱟᱦᱟᱜ, ᱱᱚᱣᱟ ᱫᱚᱠᱚ ᱢᱮᱛᱟᱜᱼᱟ ᱵᱚᱲᱡᱟᱢᱫᱟ, ᱦᱮᱸ ᱪᱮ? ᱵᱚᱲᱡᱟᱢᱫᱟ᱾ ᱟᱨ ᱱᱚᱰᱮ ᱱᱟᱦᱟᱜ ᱫᱟᱠᱟ ᱞᱮ ᱡᱚᱢ ᱞᱟᱹᱜᱤᱫ ᱱᱟᱦᱟᱜ, ᱟᱨ ᱜᱟᱹᱰᱤ ᱞᱮ ᱛᱤᱸᱜᱩ ᱟᱠᱟᱜᱼᱟ᱾ ᱚᱱᱮ ᱚᱱᱟ ᱦᱳᱴᱮᱞ ᱨᱮ ᱱᱟᱦᱟᱜ ᱞᱮ ᱡᱚᱢᱟ᱾ ᱚᱠᱟ ᱥᱮᱫ ᱨᱮ? ᱫᱚᱢᱮ ᱩᱫᱽᱜᱟᱹᱨ ᱠᱟᱱᱟ ᱥᱮ ᱪᱮᱫ? ᱦᱮᱸ? ᱱᱚᱛᱮ ᱨᱮ ᱛᱟᱵᱚᱱ ᱵᱤᱴᱤ ᱛᱟᱠᱚ᱾ ᱪᱮᱫ ᱯᱮ ᱡᱚᱢᱟ? ᱫᱟᱠᱟ᱾ ᱫᱟᱠᱟ᱾ ᱩᱛᱩ ᱫᱚ ᱵᱟᱝᱟ? ᱚ ᱦᱚᱸ᱾ ᱟᱨ ᱦᱟᱱᱛᱮ ᱨᱮ ᱛᱟᱵᱚᱱ ᱟᱨᱦᱚᱸ ᱠᱚ ᱫᱩᱲᱩᱵ ᱟᱠᱟᱱᱟ᱾ ᱫᱟᱠᱟ ᱠᱚ ᱪᱷᱟᱹᱱᱤᱭᱮᱜᱼᱟ ᱱᱚᱰᱮ᱾ ᱟᱹᱬᱤᱡ ᱫᱟᱠᱟ᱾ ᱟᱨ ᱟᱹᱰᱤ ᱩᱫᱽᱜᱟᱹᱨ ᱵᱩᱡᱷᱟᱹᱜ ᱠᱟᱱ ᱫᱚ᱾ ᱟᱫᱚ ᱛᱟᱵᱚᱱ ᱫᱟᱠᱟ ᱠᱚ ᱟᱹᱜᱩ ᱩᱛᱟᱹᱨ ᱠᱟᱜ ᱵᱚᱣᱟ᱾ ᱯᱩᱨᱟᱹ ᱱᱚᱛᱮ ᱨᱮᱠᱚ ᱪᱟᱹᱞᱩ ᱩᱛᱟᱹᱨ ᱠᱮᱫ ᱛᱟᱵᱚᱣᱟ᱾ ᱵᱚᱭᱦᱟ ᱠᱚ ᱛᱟᱵᱚᱱ ᱪᱟᱹᱞᱩ ᱩᱛᱟᱹᱨ ᱠᱮᱜᱼᱟ ᱠᱚ᱾ ᱟᱨ ᱦᱟᱱᱛᱮ ᱨᱮ ᱱᱟᱦᱟᱜ ᱵᱟᱹᱨᱭᱟᱹᱲ ᱵᱟᱹᱵᱩ ᱟᱹᱣᱨᱤ ᱠᱚ ᱮᱢᱟᱭᱟ, ᱟᱨ ᱱᱚᱛᱮ ᱨᱮ ᱰᱤᱥᱟᱨ ᱵᱟᱹᱵᱩ᱾ ᱟᱨ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱱᱤᱝᱠᱟᱹ ᱜᱮ᱾ ᱱᱚᱣᱟ ᱫᱚ ᱱᱟᱦᱟᱜ ᱥᱟᱫᱟ ᱟᱭᱴᱮᱢ ᱠᱟᱱ ᱛᱟᱵᱚᱱᱟ, ᱦᱮᱸ ᱪᱮ? ᱱᱤᱝᱠᱟᱹ ᱜᱮᱵᱚᱱ ᱡᱚᱢ ᱠᱟᱜᱼᱟ ᱛᱮᱦᱮᱧ ᱫᱚ᱾ ᱦᱟᱸᱰᱮ ᱥᱮᱴᱮᱨ ᱠᱟᱛᱮ ᱱᱟᱦᱟᱜ ᱢᱚᱴᱚᱱ ᱧᱟᱢᱚᱜ ᱫᱚ ᱵᱟᱪᱮ᱾ ᱱᱚᱣᱟ ᱱᱟᱦᱟᱜ ᱪᱮᱫ ᱡᱟᱭᱜᱟ ᱵᱚᱱ ᱥᱮᱴᱮᱨ ᱟᱠᱟᱱᱟ, ᱞᱟᱞᱟ ᱵᱟᱹᱵᱩ? ᱪᱮᱫ ᱡᱟᱭᱜᱟ ᱵᱚᱱ ᱥᱮᱴᱮᱨ ᱟᱠᱟᱱᱟ? ᱵᱩᱨᱩ ᱜᱮ ᱵᱟᱝ? ᱢᱤᱱᱟ ᱵᱟᱡᱟᱨ ᱥᱩᱨ᱾ ᱢᱤᱱᱟ ᱵᱟᱡᱟᱨ ᱥᱩᱨ, ᱱᱩᱠᱩ ᱫᱚ ᱟᱵᱚᱨᱮᱱ ᱢᱟᱱᱮ ᱱᱟᱜ ᱢᱚᱱᱳᱦᱚᱨᱯᱩᱨ ᱟᱹᱪᱩᱨ ᱠᱟᱛᱮ ᱢᱤᱱᱟ ᱵᱟᱡᱟᱨ ᱯᱟᱨᱚᱢ ᱠᱟᱛᱮ ᱵᱩᱨᱩ ᱞᱮ ᱥᱮᱴᱮᱨ ᱟᱠᱟᱱᱟ᱾ ᱟᱨ ᱚᱸᱰᱮ ᱱᱟᱜ ᱵᱤᱴᱤ ᱛᱟᱠᱚ ᱱᱟᱜ ᱪᱮᱫ ᱠᱚ ᱛᱤᱭᱩᱜᱮᱜᱼᱟ? ᱵᱟᱹᱨᱩ᱾ ᱫᱮ, ᱫᱮ, ᱟᱹᱜᱩᱭ ᱯᱮ, ᱟᱹᱜᱩᱭ ᱯᱮ, ᱵᱟᱵᱟᱨᱮ᱾ ᱵᱟᱝ ᱡᱚᱢ ᱦᱩᱭ ᱠᱟᱱᱟ, ᱡᱚᱢ ᱱᱟᱹᱣᱟᱹᱭᱚᱜ ᱦᱩᱭᱩᱜᱼᱟ᱾ ᱢᱟᱥᱮ? ᱮ ᱵᱟᱵᱟ, ᱟᱹᱰᱤ ᱪᱮᱦᱨᱟ ᱧᱮᱞᱚᱜ ᱠᱟᱱ ᱫᱚ᱾ ᱧᱩᱨᱮᱱ ᱫᱚ᱾ ᱵᱷᱚᱲᱡᱟ, ᱫᱮᱞᱟ ᱜᱚ᱾ ᱪᱮᱫ ᱞᱮᱠᱟ ᱨᱮᱯᱮ ᱧᱮᱞ ᱚᱱᱢᱟᱱ ᱠᱮᱜᱼᱟ? ᱦᱟᱹᱴᱤᱧ, ᱦᱟᱹᱴᱤᱧ ᱵᱷᱟᱹᱭ᱾ ᱢᱟᱥᱮ᱾ ᱯᱟᱞᱦᱟ ᱛᱮᱢ ᱮᱥᱮᱫ ᱟᱠᱟᱱ ᱫᱚ, ᱦᱚᱨ ᱢᱟ ᱵᱟᱝ ᱧᱟᱢᱮᱫ᱾ ᱟᱪᱪᱷᱟ, ᱪᱚᱞᱚ ᱵᱷᱤᱛᱤᱨ ᱨᱮᱵᱚᱱ ᱡᱚᱢᱟ᱾ ᱟᱹᱰᱤ ᱢᱟᱨᱟᱝ ᱵᱟᱹᱨᱩ ᱫᱟᱨᱮ ᱠᱟᱱᱟ, ᱱᱚᱣᱟ ᱢᱟᱨᱟᱝ ᱟᱜ ᱫᱚ ᱵᱟᱭ ᱡᱚ ᱠᱟᱱᱟ ᱪᱮ? ᱦᱟᱱᱟ ᱵᱷᱤᱛᱤᱨ ᱨᱮᱱᱟᱜ ᱦᱚᱯᱚᱱ ᱫᱷᱟᱨᱟ ᱜᱮᱭᱟ, ᱚᱱᱟ ᱡᱚ ᱠᱟᱱᱟ᱾ ᱦᱳᱭ, ᱡᱚᱛᱚ ᱦᱚᱲ ᱱᱟᱹᱭᱚᱜ ᱯᱮ᱾ ᱡᱚᱛᱚ ᱦᱚᱲ ᱱᱟᱹᱭᱚᱜ ᱯᱮ, ᱚᱠᱚᱭ ᱯᱮ ᱱᱟᱹᱭ ᱠᱟᱱᱟ ᱥᱮ ᱵᱟᱝᱟ? ᱦᱳᱭ, ᱱᱚᱣᱟ ᱫᱚ ᱥᱮᱨᱢᱟ ᱨᱮ ᱢᱤᱫ ᱫᱷᱟᱣ ᱜᱮ ᱧᱟᱢᱚᱜᱼᱟ, ᱦᱮᱸ ᱪᱮ? ᱥᱟᱠᱟᱢ ᱛᱮᱫ ᱦᱮᱴᱚᱡ, ᱥᱟᱠᱟᱢ ᱛᱮᱫ ᱦᱮᱴᱚᱡ ᱯᱮ᱾ ᱧᱮᱞᱚᱜ ᱠᱟᱱᱟ ᱵᱟᱹᱨᱩ᱾ ᱢᱟᱥᱮ, ᱢᱟᱥᱮ᱾ ᱱᱤᱢᱟ ᱨᱩᱴᱤ᱾ ᱵᱟᱹᱨᱩ ᱫᱮᱠᱷᱟᱣ ᱧᱚᱜ ᱢᱮ, ᱪᱮᱫ ᱞᱮᱠᱟ ᱧᱮᱞᱚᱜ ᱠᱟᱱᱟ? ᱠᱚᱭᱚᱜ ᱧᱚᱜ ᱢᱮ ᱱᱚᱛᱮ ᱦᱚᱸ᱾ ᱫᱮᱠᱷᱟᱣ ᱞᱮᱠᱟ ᱱᱚᱝᱠᱟ᱾ ᱤᱧ ᱫᱮᱠᱷᱟᱣᱟ᱾ ᱧᱮᱞ ᱢᱮ᱾ ᱟᱪᱪᱷᱟ᱾ ᱢᱟᱥᱮ, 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 ᱢᱟᱥᱮ᱾ ᱟᱹᱰᱤ ᱞᱚᱵ ᱜᱮ ᱫᱚ᱾ ᱵᱟᱹᱨᱩ ᱵᱤᱞᱤ ᱞᱮᱠᱟ ᱵᱮᱸᱜᱮᱫ ᱟᱠᱟᱫ ᱫᱚ᱾ ᱟᱫᱚ ᱛᱟᱵᱚᱱ ᱱᱟᱦᱟᱜ ᱱᱚᱣᱟ ᱡᱟᱭᱜᱟ ᱨᱮᱞᱮ ᱥᱮᱴᱮᱨ ᱟᱠᱟᱱᱟ ᱱᱟᱦᱟᱜ, ᱡᱟᱦᱟᱸ ᱨᱮ ᱱᱟᱦᱟᱜ ᱯᱨᱳᱜᱨᱟᱢ ᱦᱩᱭᱩᱜᱼᱟ᱾ ᱟᱨ ᱠᱟᱹᱴᱤᱡ ᱵᱷᱤᱛᱤᱨ ᱧᱚᱜ ᱞᱮ ᱵᱚᱞᱚᱱ ᱞᱟᱹᱜᱤᱫᱼᱟ᱾ ᱱᱚᱜᱼᱚ ᱱᱚᱝᱠᱟ ᱛᱟᱵᱚᱱ ᱜᱮᱴ ᱠᱚ ᱥᱟᱡᱟᱣ ᱟᱠᱟᱫ, ᱮᱠᱫᱚᱢ ᱟᱹᱰᱤ ᱪᱮᱨᱦᱟ᱾ ᱱᱩᱠᱤᱱ ᱠᱩᱲᱤ ᱜᱤᱫᱽᱨᱟᱹ ᱱᱟᱦᱟᱜ ᱫᱟᱜ ᱠᱤᱱ ᱫᱩᱞᱟ ᱱᱚᱛᱮ ᱨᱮ᱾ ᱟᱹᱰᱤ ᱪᱮᱨᱦᱟ ᱠᱚ ᱥᱟᱡᱟᱣ ᱠᱮᱫ ᱫᱚ᱾ ᱢᱟ ᱵᱷᱟᱹᱭ, ᱢᱟᱥᱮ, ᱱᱚᱰᱮ ᱪᱮᱫ ᱵᱚᱱ ᱯᱨᱳᱜᱨᱟᱢ ᱞᱟᱹᱜᱤᱫ ᱱᱟ? ᱦᱮᱸ, ᱱᱚᱰᱮ ᱜᱮ ᱵᱟ? ᱥᱟᱣᱩᱱᱰ ᱠᱚᱫᱚ ᱱᱟᱦᱟᱜ ᱵᱟᱭ ᱥᱟᱰᱮ ᱠᱟᱱᱟ, ᱟᱫᱚ ᱞᱟᱜᱟᱣ ᱠᱟᱜ ᱠᱚ ᱥᱮ ᱟᱹᱣᱨᱤᱭᱟ ᱱᱟᱦᱟᱜ, ᱛᱤ ᱨᱮᱠᱚ ᱞᱟᱜᱟᱣᱟ ᱚᱱᱟ ᱫᱚ ᱱᱟᱦᱟᱜ ᱵᱟᱵᱚᱱ ᱵᱟᱲᱟᱭᱟ᱾ ᱛᱚ ᱪᱟᱞᱟᱣ ᱠᱟᱛᱮ ᱧᱮᱞ ᱞᱮᱱ ᱱᱟ ᱴᱷᱤᱠᱟᱹᱜᱼᱟ᱾ ᱞᱟᱜᱟᱣᱮᱫᱼᱟ ᱠᱚ ᱥᱟᱣᱩᱱᱰ ᱠᱚ᱾ ᱵᱟᱯᱟ᱾ ᱱᱚᱰᱮ ᱱᱟᱦᱟᱜ ᱵᱚᱱ ᱯᱨᱳᱜᱨᱟᱢ ᱯᱟᱞᱮ᱾ ᱱᱚᱰᱮ ᱯᱟᱞᱮ᱾ ᱚᱠᱟ ᱨᱮᱵᱚᱱ ᱠᱚᱨᱟᱣᱟ ᱟᱵᱚ ᱫᱚ? ᱱᱚᱰᱮ᱾ ᱦᱮᱸ? ᱟᱵᱚ ᱫᱚ ᱱᱚᱰᱮ᱾ ᱱᱚᱰᱮ? ᱱᱚᱣᱟ ᱥᱮᱞᱯᱷᱤ, ᱪᱮᱫ ᱠᱚ ᱞᱟᱹᱭᱟ? Selfie zone. ᱱᱚᱣᱟ ᱥᱮᱞᱯᱷᱤ ᱡᱳᱱ ᱨᱮ ᱠᱟᱹᱴᱤᱡ ᱞᱮ ᱥᱮᱞᱯᱷᱤ ᱧᱚᱜᱚᱜ ᱠᱟᱱ ᱛᱟᱵᱚᱱᱟ, ᱦᱮᱸ ᱪᱮ? ᱟᱪᱪᱷᱟ᱾ ᱪᱮᱫ ᱞᱮᱠᱟ, ᱟᱢ ᱵᱟᱢ ᱥᱮᱞᱯᱷᱤᱜᱼᱟ? ᱥᱮᱞᱯᱷᱤ ᱮᱱᱫᱟᱹᱧ᱾ ᱦᱮᱡ ᱮᱱᱟ ᱠᱚ ᱢᱚᱱᱚ ᱛᱟᱠᱚ᱾ ᱢᱚᱱᱚ ᱵᱷᱟᱭ, ᱥᱮᱞᱯᱷᱤ ᱦᱮᱡᱟᱣ ᱮᱴᱷᱤ᱾ ᱯᱩᱨᱟ ᱫᱟᱨᱩᱱ ᱡᱟᱭᱜᱟ, ᱥᱮᱞᱯᱷᱤ ᱦᱮᱡᱟᱣ᱾ ᱟᱫᱚ ᱛᱟᱵᱚᱱ ᱦᱟᱸᱜ ᱡᱟᱦᱟᱸ ᱯᱮ ᱧᱮᱞ ᱠᱮᱫ ᱫᱚ, ᱚᱱᱟ ᱫᱚ ᱱᱟᱦᱟᱜ ᱫᱤᱠᱩᱣᱟᱜ ᱠᱟᱱᱟ, ᱦᱮᱸ ᱪᱮ? ᱫᱤᱠᱩ ᱵᱟᱹᱨᱭᱟᱹᱛ ᱠᱚ ᱠᱟᱱᱟ ᱠᱚ᱾ ᱟᱫᱚ ᱩᱱᱠᱩ ᱫᱚ ᱱᱟᱦᱟᱜ ᱦᱟᱱᱛᱮ ᱠᱚ ᱪᱟᱞᱟᱣᱮᱱᱟ᱾ ᱟᱫᱚ ᱱᱤᱛᱚᱜ ᱫᱚ ᱱᱟᱦᱟᱜ ᱵᱟᱦᱨᱮ ᱥᱮᱱ ᱞᱮ ᱩᱰᱩᱠ ᱟᱠᱟᱱᱟ, ᱵᱷᱤᱛᱤᱨ ᱠᱷᱚᱱᱟᱜ ᱫᱚ᱾ ᱱᱚᱰᱮ ᱱᱟᱦᱟᱜ ᱛᱟᱵᱚᱱ ᱯᱩᱨᱟᱹ ᱞᱟᱭᱤᱴ ᱜᱮ, ᱟᱹᱰᱤ ᱡᱳᱨ ᱞᱟᱭᱤᱴ ᱧᱮᱞᱚᱜ ᱠᱟᱱᱟ᱾ ᱟᱫᱚ ᱛᱟᱵᱚᱱ ᱦᱟᱸᱜ ᱱᱚᱰᱮ ᱫᱚ ᱱᱟᱦᱟᱜ ᱱᱚᱝᱠᱟ ᱠᱟᱱᱟ ᱱᱟᱦᱟᱜ, ᱯᱨᱳᱜᱨᱟᱢ ᱦᱩᱭᱩᱜᱼᱟ ᱥᱮ ᱵᱟᱝ, ᱠᱳᱱᱳ ᱴᱷᱤᱠᱟᱹᱱ ᱵᱟᱭ ᱵᱩᱡᱷᱟᱹᱜ ᱠᱟᱱᱟ᱾ ᱟᱫᱚ ᱮᱱᱛᱮ ᱨᱮᱦᱚᱸ ᱱᱟᱦᱟᱜ ᱡᱚᱢ ᱢᱟᱲᱟᱝ ᱦᱩᱭ ᱞᱮᱱ ᱜᱮ ᱢᱟᱲᱟᱝ᱾ ᱟᱫᱚ ᱛᱟᱵᱚᱱ ᱱᱤᱛᱚᱜ ᱫᱚ ᱱᱟᱦᱟᱜ ᱠᱚ ᱵᱷᱤᱲ ᱤᱫᱤ ᱜᱚᱫ ᱠᱮᱜᱼᱟ, ᱯᱮᱨᱮᱡ ᱤᱫᱤ ᱜᱚᱫ ᱱᱟᱠᱚ ᱱᱤᱛᱚᱜ ᱫᱚ᱾ ᱯᱩᱨᱟᱹ ᱠᱚᱲᱟ ᱠᱚ ᱛᱟᱵᱚᱱ ᱠᱚ ᱛᱷᱟᱹᱨᱤ ᱠᱚᱠᱚ ᱥᱟᱵ ᱡᱚᱝ ᱠᱟᱱᱟ ᱞᱚᱵ ᱜᱮ᱾ ᱱᱚᱛᱮ ᱨᱮ ᱤᱱᱫᱨᱚ ᱵᱟᱹᱵᱩᱭ ᱦᱮᱡ ᱟᱠᱟᱱ ᱛᱟᱵᱚᱣᱟ᱾ ᱟᱨ ᱵᱟᱹᱨᱭᱟᱹᱛ ᱛᱟᱹᱠᱤᱱ ᱫᱚ ᱚᱠᱟᱭ ᱱᱟᱠᱤᱱ? ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱫᱟᱠᱟ ᱵᱚᱱ ᱡᱚᱢ ᱞᱮᱜᱮ, ᱛᱟᱨᱯᱚᱨᱮ ᱱᱟᱦᱟᱜ ᱵᱚᱱ ᱧᱮᱞᱮᱜᱼᱟ ᱱᱟᱦᱟᱜ ᱯᱨᱳᱜᱨᱟᱢ ᱦᱩᱭᱩᱜᱼᱟ ᱪᱮ ᱵᱟᱝᱟ᱾ ᱱᱚᱰᱮ ᱢᱟᱱᱮ ᱱᱚᱰᱮ ᱥᱮᱴᱟᱯ ᱠᱚ ᱱᱟᱦᱟᱜ ᱵᱟᱞᱮ ᱧᱮᱞ ᱧᱟᱢᱮᱜᱼᱟ, ᱦᱩᱭᱩᱜᱼᱟ ᱪᱮ ᱵᱟᱝ ᱠᱳᱱᱳ ᱴᱷᱤᱠᱟᱹᱱ ᱵᱟᱭ ᱵᱩᱡᱷᱟᱹᱜ ᱠᱟᱱᱟ᱾ ᱱᱚᱣᱟ ᱢᱟ ᱱᱟᱦᱟᱜ ᱞᱤᱧ ᱡᱚᱢᱮᱜᱼᱟ, ᱱᱚᱣᱟ ᱡᱚᱛᱚ ᱱᱟᱦᱟᱜ ᱢᱮᱥᱟ ᱠᱟᱛᱮᱫ᱾ ᱚᱱᱟ ᱵᱟᱝ ᱛᱟᱵᱚᱱ᱾ ᱢᱮᱱᱟᱜ ᱛᱟᱵᱚᱱᱟ᱾ कौन सा चैनल भैया? रवि मांडी ऑफिशियल। ᱟᱨ ᱪᱮᱫ ᱠᱚ ᱡᱚᱢ ᱥᱟᱱᱟᱭᱮᱫ ᱢᱮᱭᱟ, ᱵᱟᱹᱨᱤ ᱵᱟᱹᱵᱩ? ᱦᱟᱯᱮ ᱱᱚᱰᱮ ᱱᱟᱦᱟᱜ ᱞᱟᱝ ᱪᱚᱭᱮᱥᱮᱜᱼᱟ, ᱪᱮᱫ ᱞᱮ ᱠᱟᱱᱟ? ᱦᱟᱱᱛᱮ ᱨᱮ ᱱᱟᱦᱟᱜ ᱢᱮᱱᱟᱜᱼᱟ ᱯᱟᱱᱤ ᱯᱩᱨᱤ, ᱦᱮᱸ ᱪᱮ? ᱟᱨ ᱱᱚᱰᱮ ᱢᱮᱱᱟᱜᱼᱟ ᱟᱪᱟᱨ, ᱦᱮᱸ ᱪᱮ? ᱟᱨ ᱱᱟᱛᱮ ᱨᱮ ᱪᱮᱫ ᱢᱮᱱᱟᱜᱼᱟ ᱱᱟᱛᱮ ᱨᱮ? ᱟᱪᱪᱷᱟ, ᱱᱟᱦᱟᱜ ᱱᱚᱣᱟ ᱞᱟᱝ ᱡᱚᱢ ᱠᱟᱜᱼᱟ ᱵᱟᱝᱠᱷᱟᱱ᱾ ᱡᱚᱢ ᱠᱟᱜᱼᱟ ᱥᱮ ᱪᱮᱫ? ᱪᱮᱫᱟᱜ ᱥᱮ? ᱪᱮᱫ ᱠᱟᱱᱟ ᱱᱚᱣᱟ? ᱚᱱᱟ ᱜᱮᱛᱚ ᱠᱩᱞᱤᱭᱟᱞᱟᱝ᱾ ᱢᱟᱥᱮ ᱠᱩᱞᱤᱭᱮᱢ᱾ ᱫᱚᱦᱤ ᱵᱚᱨᱟ, ᱫᱚᱦᱤ ᱵᱚᱨᱟ᱾ ᱚ, ᱫᱚᱦᱤ ᱵᱚᱨᱟ? ᱫᱚᱦᱤ ᱵᱚᱨᱟ ᱠᱟᱱᱟ᱾ ᱡᱚᱢ ᱠᱟᱜᱼᱟ ᱞᱟᱝ? ᱡᱚᱢ ᱜᱮᱞᱮ ᱞᱟᱝ ᱥᱮ? ᱡᱚᱢ ᱜᱮᱞᱮ ᱞᱟᱝ ᱛᱚᱵᱮ᱾ ᱱᱚᱣᱟ ᱵᱤᱴᱤ ᱮᱢᱚᱜ ᱠᱟᱱ ᱛᱟᱵᱚᱣᱟᱭ᱾ ᱟᱹᱰᱤ ᱥᱤᱵᱤᱞ ᱜᱮ᱾ Thank you. ᱟᱫᱚ ᱟᱹᱰᱤ ᱠᱤᱪᱷᱩ ᱡᱚᱢ ᱦᱩᱭᱱᱟ, ᱪᱮᱫ ᱠᱚᱪᱚ, ᱦᱮᱸ ᱪᱮ? ᱪᱮᱫ ᱠᱚᱪᱚ, ᱡᱚᱛᱚᱣᱟᱜ ᱫᱚ ᱵᱟᱹᱞᱤᱧ ᱫᱮᱠᱷᱟᱣᱟᱫ ᱯᱮᱭᱟ᱾ ᱦᱳᱭ᱾ ᱡᱟᱦᱟᱸ ᱧᱟᱢ ᱠᱮᱜᱼᱟ ᱞᱤᱧ, ᱞᱟᱯᱮᱫ ᱤᱫᱤ ᱠᱮᱜᱼᱟ ᱞᱤᱧ᱾ ᱟᱹᱰᱤ ᱠᱚᱰᱟ ᱜᱮ᱾ ᱡᱚᱢ ᱠᱚᱫᱚ ᱱᱟᱦᱟᱜ ᱨᱩᱣᱟᱹᱲ ᱦᱩᱭᱩᱜ ᱠᱟᱱᱟ ᱱᱚᱜᱼᱚᱭ᱾ ᱵᱟᱨᱭᱟ ᱠᱩᱲᱤ ᱜᱤᱫᱽᱨᱟᱹ ᱵᱟᱦᱟ ᱠᱚᱠᱤᱱ ᱮᱢᱟ ᱠᱚ ᱠᱟᱱᱟ᱾ चलो, चलो, चलो। बाद में बात करिएगा, पहले स्वागत करिए, नहीं तो हम लोग का ज्यादा ठीक है, ठीक है, हम लोग जा रहे हैं। आप लोग का हम लोग स्वागत करें, welcome. हम लोग ना आए हैं टाटा से। कहाँ से आए हैं? टाटा से। ओ, जमशेदपुर। हाँ, जी हाँ। कैसा महसूस हो रहा है यहाँ पर? बहुत अच्छा। एंजॉय। एंजॉय कर रहे हैं। हमारे ऊपर भी फूलों का बारिश हो जाए। ᱟᱫᱚ ᱛᱟᱵᱚᱱ ᱱᱟᱦᱟᱜ ᱱᱚᱣᱟ ᱫᱚᱠᱚ ᱢᱮᱛᱟᱜ ᱠᱟᱱᱟ ᱪᱮᱫ ᱱᱟᱦᱟᱜ ᱱᱚᱣᱟ ᱫᱚ? ᱠᱟᱱᱥᱚᱨ᱾ ᱠᱟᱱᱥᱚᱨ᱾ ᱱᱚᱣᱟ ᱠᱟᱱᱥᱚᱨ ᱱᱟᱦᱟᱜ ᱱᱩᱭ ᱱᱤᱨᱢᱚᱞᱟ ᱵᱤᱴᱤᱭᱟᱜ ᱢᱟᱢᱚ ᱚᱲᱟᱜ᱾ ᱱᱚᱣᱟ ᱠᱟᱱᱥᱚᱨ ᱨᱮ ᱱᱤᱨᱢᱚᱞᱟ ᱵᱤᱴᱤᱭᱟᱜ ᱢᱟᱢᱚ ᱚᱲᱟᱜ ᱞᱮ ᱵᱚᱞᱚ ᱛᱟᱨᱟ ᱞᱮᱱᱟ᱾ ᱡᱷᱚᱛᱚ ᱫᱚ ᱵᱟᱞᱮ ᱵᱚᱞᱚ ᱟᱠᱟᱱᱟ᱾ ᱟᱨ ᱠᱷᱟᱹᱞᱤ ᱵᱟᱨᱭᱟ ᱜᱟᱱ ᱠᱚ ᱵᱚᱞᱚ ᱞᱮᱱ ᱛᱟᱞᱮᱭᱟ᱾ ᱵᱟᱹᱨᱤ ᱵᱟᱹᱵᱩᱭ ᱪᱟᱞᱟᱣ ᱞᱮᱱᱟ, ᱰᱤᱥᱟᱹ ᱨᱮ ᱪᱟᱞᱟᱣ ᱞᱮᱱᱟ᱾ ᱟᱨ ᱤᱧ ᱦᱚᱸ ᱟᱛᱨᱟᱧ ᱪᱟᱞᱟᱣ ᱞᱮᱱᱟ ᱚᱱᱟ ᱡᱚᱡᱚ ᱵᱩᱴᱟᱹ ᱫᱷᱟᱹᱵᱤᱡ, ᱚᱱᱮ ᱚᱱᱟ ᱡᱚᱡᱚ ᱵᱩᱴᱟᱹ ᱫᱷᱟᱹᱵᱤᱡ᱾ ᱦᱳᱭ, ᱪᱟᱞᱟᱣ ᱞᱮᱱᱟ, ᱟᱫᱚ ᱞᱮ ᱨᱩᱣᱟᱹᱲ ᱠᱟᱱᱟ, ᱦᱮᱸ ᱪᱮ? ᱴᱷᱤᱠ ᱜᱮᱭᱟ ᱛᱟᱵᱚᱱ, ᱪᱚᱞᱚ ᱵᱚᱱ᱾ ᱟᱫᱚ ᱛᱟᱵᱚᱱ ᱱᱚᱣᱟ ᱥᱴᱩᱰᱤᱭᱳ ᱞᱮ ᱥᱮᱴᱮᱨ ᱟᱠᱟᱫᱼᱟ, ᱨᱟᱭᱨᱚᱝᱯᱩᱨ᱾ ᱠᱤᱪᱷᱩ ᱫᱚᱠᱚ ᱟᱬᱜᱚᱭᱮᱱ ᱛᱟᱞᱮᱭᱟ ᱟᱨ ᱠᱤᱪᱷᱩ ᱫᱚ ᱱᱟᱦᱟᱜ ᱵᱟᱠᱚ ᱟᱬᱜᱚ ᱞᱮᱱᱟ, ᱟᱬᱜᱚᱱ ᱠᱟᱱ ᱜᱮᱭᱟ ᱠᱚ᱾ ᱟᱫᱚ ᱛᱟᱵᱚᱱ ᱱᱟᱦᱟᱜ ᱵᱮᱯᱟᱨ ᱫᱚ ᱱᱚᱝᱠᱟᱭᱮᱱᱟ, ᱦᱮᱸ ᱪᱮ? ᱢᱟᱱᱮ ᱯᱮ ᱞᱟᱹᱭᱟ, ᱪᱤᱱᱛᱟᱹᱜ ᱟᱯᱮ ᱱᱟᱦᱟᱜ ᱭᱟ, ᱠᱷᱟᱹᱞᱤ ᱡᱚᱢ ᱧᱩ ᱜᱮᱠᱚ ᱫᱮᱠᱷᱟᱣ ᱠᱮᱜᱼᱟ, ᱯᱨᱳᱜᱨᱟᱢ ᱞᱮᱜᱼᱟ ᱠᱚ ᱥᱮ ᱵᱟᱝᱟ? ᱱᱩᱠᱩ ᱫᱚ ᱮᱸᱜᱟᱛᱮ ᱠᱷᱟᱹᱞᱤ ᱯᱨᱳᱜᱨᱟᱢ ᱢᱟ ᱵᱟᱠᱚ ᱫᱮᱠᱷᱟᱣ ᱞᱮᱫ ᱫᱚ᱾ ᱟᱫᱚ ᱵᱮᱯᱟᱨ ᱫᱚ ᱱᱚᱝᱠᱟ ᱠᱟᱱᱟ, ᱵᱩᱡᱷᱟᱹᱣ, ᱯᱨᱳᱜᱨᱟᱢ ᱫᱚ ᱵᱟᱞᱮ ᱠᱚᱨᱟᱣ ᱠᱟᱜᱼᱟ, ᱯᱨᱳᱜᱨᱟᱢ ᱫᱚ ᱵᱟᱹᱪᱩᱜ᱾ ᱛᱚᱵᱮ ᱯᱩᱭᱥᱟᱹ ᱫᱚᱞᱮ ᱧᱟᱢ ᱠᱟᱜᱼᱟ᱾ ᱛᱚᱵᱮ ᱯᱩᱭᱥᱟᱹ ᱫᱚᱞᱮ ᱧᱟᱢ ᱟᱠᱟᱫᱼᱟ, ᱤᱱᱟᱹ ᱛᱮᱫ ᱜᱮ ᱢᱟᱨᱟᱝ ᱠᱟᱛᱷᱟ ᱫᱚ᱾ ᱯᱨᱳᱜᱨᱟᱢ ᱫᱚ ᱱᱟᱦᱟᱜ ᱵᱟᱭ ᱦᱩᱭ ᱠᱟᱱᱟ᱾ ᱪᱮᱫᱟᱜ ᱱᱟᱦᱟᱜ ᱚᱸᱰᱮ ᱱᱟᱦᱟᱜ ᱩᱱᱠᱩ ᱡᱟᱦᱟᱸ ᱱᱟᱦᱟᱜ ᱱᱤᱭᱟᱹ ᱫᱷᱟᱣ ᱡᱟᱦᱟᱸᱭ ᱠᱚ ᱠᱚᱨᱟᱣ ᱠᱮᱜᱼᱟ ᱥᱮ, ᱩᱱᱠᱩ ᱫᱚᱠᱚ ᱱᱟᱣᱟ ᱜᱮᱭᱟ, ᱦᱮᱸ ᱪᱮ? ᱟᱫᱚ ᱱᱟᱣᱟ ᱜᱮ ᱠᱷᱟᱱ ᱠᱚ, ᱟᱫᱚ ᱩᱱᱠᱩ ᱫᱚ ᱪᱮᱫ ᱞᱮᱠᱟᱱ ᱥᱟᱣᱩᱱᱰ ᱠᱚ ᱟᱹᱜᱩ ᱟᱠᱟᱫ ᱵᱟᱰᱟᱭ ᱯᱮ? ᱚᱱᱮ ᱵᱟᱯᱞᱟ ᱚᱲᱟᱜ ᱨᱮᱠᱚ ᱥᱟᱣᱩᱱᱰ ᱠᱚ ᱡᱟᱦᱟᱸ ᱠᱚ ᱪᱟᱹᱞᱩᱭᱟ ᱫᱚ, ᱚᱱᱟ ᱛᱮ ᱠᱤ ᱵᱷᱟᱹᱭ ᱚᱨᱠᱮᱥᱴᱨᱟ ᱦᱩᱭᱩᱜᱼᱟ? ᱟᱫᱚ ᱛᱟᱵᱚᱱ ᱱᱚᱰᱮ ᱫᱚ ᱱᱟᱦᱟᱜ ᱴᱤᱭᱩᱥᱚᱱ ᱯᱟᱲᱦᱟᱣ ᱠᱚ ᱦᱮᱡ ᱟᱠᱟᱱᱟ, ᱦᱮᱸ, ᱟᱫᱚ ᱡᱟᱹᱥᱛᱤ ᱵᱟᱵᱚᱱ ᱦᱩᱨᱤᱭᱟ᱾ ᱠᱟᱛᱷᱟ ᱫᱚ ᱱᱚᱝᱠᱟ ᱟᱠᱟᱱᱟ, ᱚᱸᱰᱮ ᱥᱟᱣᱩᱱᱰ ᱵᱟᱝ ᱛᱟᱦᱮᱱ ᱠᱟᱱ ᱠᱷᱟᱹᱛᱤᱨ ᱯᱨᱳᱜᱨᱟᱢ ᱫᱚ ᱵᱟᱞᱮ ᱠᱚᱨᱟᱣ ᱠᱟᱜᱼᱟ᱾ ᱟᱨ ᱯᱩᱭᱥᱟᱹ ᱫᱚᱠᱚ ᱮᱢ ᱟᱠᱟᱫ ᱞᱮᱭᱟ, ᱤᱱᱟᱹᱜᱮ ᱟᱹᱰᱤ ᱟᱹᱰᱤ ᱥᱟᱨᱦᱟᱣ᱾ ᱟᱨ ᱢᱟᱱᱮ ᱮᱴᱟᱜ ᱠᱚᱢᱤᱴᱤ ᱞᱟᱹᱜᱤᱫ ᱤᱧ ᱞᱟᱹᱭᱟ ᱡᱮ ᱡᱟᱦᱟᱸ ᱛᱤᱥ ᱡᱩᱫᱤ ᱚᱱᱟ ᱚᱨᱠᱮᱥᱴᱨᱟ ᱵᱚᱱ ᱯᱨᱳᱜᱨᱟᱢᱟ, ᱛᱚ ᱥᱟᱣᱩᱱᱰ ᱫᱚ ᱱᱤᱦᱟᱹᱛᱤ ᱵᱮᱥ ᱫᱷᱟᱨᱟ ᱵᱚᱱ ᱟᱹᱜᱩᱭ ᱢᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ ᱜᱮ᱾